ᱜᱟᱛᱮ ᱠᱚ, ᱟᱵᱚ ᱵᱤᱦᱟᱨ ᱨᱮᱦᱚᱸ ᱴᱮᱞᱮᱱᱴ ᱨᱮᱱᱟᱜ ᱠᱚᱢᱤ ᱵᱟᱹᱱᱩᱜᱼᱟ ᱟᱨ ᱟᱵᱚ ᱵᱷᱟᱨᱚᱛ ᱫᱮᱥ ᱨᱮᱦᱚᱸ ᱴᱮᱞᱮᱱᱴ ᱨᱮᱱᱟᱜ ᱠᱚᱢᱤ ᱵᱟᱹᱱᱩᱜᱼᱟ, ᱞᱮᱠᱤᱱ ᱟᱵᱚᱣᱟᱜ ᱴᱮᱞᱮᱱᱴ ᱡᱟᱫᱟ ᱯᱟᱵᱽᱞᱤᱠ ᱛᱟᱠ ᱯᱚᱦᱚᱸᱪᱟᱣ ᱞᱟᱹᱜᱤᱫ ᱟᱨ ᱡᱟᱫᱟ ᱦᱚᱲ ᱧᱮᱞ ᱞᱟᱹᱜᱤᱫ ᱛᱮ ᱟᱵᱚᱨᱮᱱ ᱚᱰᱤᱭᱮᱱᱥ ᱟᱨ ᱟᱵᱚ ᱟᱹᱫᱤᱵᱟᱹᱥᱤ ᱦᱚᱲ ᱜᱮ ᱵᱟᱠᱚ ᱥᱮᱭᱟᱨᱮᱫ ᱛᱟᱵᱚᱱ ᱭᱟ ᱯᱷᱤᱨ ᱟᱵᱚᱨᱮᱱ ᱵᱷᱤᱭᱩᱣᱟᱨᱥ ᱜᱮ ᱵᱟᱠᱚ ᱥᱮᱭᱟᱨᱮᱫ ᱛᱟᱵᱚᱱ, ᱪᱤᱠᱟ ᱵᱚᱱ ᱯᱷᱮᱢᱟᱥᱚᱜᱼᱟ ᱟᱨ ᱪᱤᱠᱟ ᱟᱵᱚᱣᱟᱜ ᱴᱮᱞᱮᱱᱴ ᱵᱚᱱ ᱩᱫᱩᱜ ᱫᱟᱲᱮᱭᱟᱜᱼᱟ ᱟᱨ ᱢᱚᱡᱟ ᱵᱚᱱ ᱟᱹᱭᱠᱟᱹᱣᱟ? ᱪᱮᱫᱟᱜ ᱥᱮ ᱵᱷᱤᱰᱤᱭᱳ ᱨᱮ ᱡᱟᱵ ᱛᱟᱠ ᱵᱷᱤᱭᱩᱡᱽ ᱵᱟᱝ ᱦᱤᱡᱩᱜᱼᱟ, ᱛᱟᱵ ᱛᱟᱠ ᱢᱚᱡᱟ ᱜᱮ ᱵᱟᱝ ᱟᱹᱭᱠᱟᱹᱜᱼᱟ᱾ ᱟᱨ ᱴᱮᱞᱮᱱᱴ ᱨᱮ ᱡᱟᱦᱟᱸᱭ ᱵᱟᱠᱚ ᱥᱮᱭᱟᱨ ᱛᱟᱵᱚᱱ ᱠᱷᱟᱡ, ᱛᱟᱵ ᱛᱟᱠ ᱡᱟᱫᱟ ᱦᱚᱲ ᱛᱟᱠ ᱵᱟᱝ ᱯᱚᱦᱚᱸᱪᱟᱜᱼᱟ ᱟᱨ ᱞᱟᱹᱴᱩ ᱞᱟᱹᱴᱩ ᱦᱤᱨᱳ ᱦᱤᱨᱳᱭᱤᱱ ᱛᱟᱠ ᱵᱟᱝ ᱯᱚᱦᱚᱸᱪᱟᱜᱼᱟ ᱭᱟ ᱯᱷᱤᱨ ᱞᱟᱹᱴᱩ ᱞᱟᱹᱴᱩ ᱱᱤᱭᱩᱡᱽ ᱴᱷᱮᱡ ᱵᱟᱝ ᱯᱚᱦᱚᱸᱪᱟᱜᱼᱟ, ᱛᱚ ᱪᱤᱠᱟ ᱟᱵᱚ ᱠᱚ ᱵᱟᱲᱟᱭ ᱫᱟᱲᱮ ᱵᱚᱱᱟ ᱠᱤ ᱯᱷᱟᱞᱱᱟ ᱴᱷᱮᱡ ᱱᱤᱱᱟᱹᱜ ᱴᱮᱞᱮᱱᱴ ᱢᱮᱱᱟᱜᱼᱟ ᱭᱟ ᱯᱷᱤᱨ ᱯᱷᱟᱞᱱᱟ ᱦᱚᱲ ᱴᱷᱮᱡ ᱱᱤᱱᱟᱹᱜ ᱠᱩᱪ ᱥᱮ ᱵᱟᱲᱟᱭᱟ ᱠᱤ ᱟᱵᱚ ᱦᱚᱸ ᱵᱟᱲᱮ ᱵᱟᱲᱮ ᱯᱚᱰᱠᱟᱥᱴ ᱨᱮᱵᱚᱱ ᱪᱟᱞᱟᱣ ᱫᱟᱲᱮᱭᱟᱜᱼᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮᱱᱟᱜ ᱯᱟᱣᱟᱨ ᱧᱮᱞ ᱯᱮ, ᱟᱹᱠᱷᱤᱨ ᱛᱤᱱᱟᱹᱜ ᱯᱮ ᱥᱮᱭᱟᱨ ᱫᱟᱲᱮᱭᱟᱜ ᱠᱟᱱᱟ ᱟᱨ ᱛᱤᱱᱟᱹᱜ ᱱᱤᱭᱟᱹ ᱵᱷᱤᱰᱤᱭᱳ ᱯᱮ ᱞᱟᱭᱤᱠ ᱫᱟᱲᱮᱭᱟᱜ ᱠᱟᱱᱟ᱾ Okay, thank you so much.